ᱦᱮᱞᱳ ᱯᱷᱨᱮᱱᱰ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱤᱪᱟᱹᱜ ᱦᱟᱹᱠᱩ ᱥᱟᱶ ᱥᱚᱵᱽᱡᱤ ᱩᱛᱩ ᱠᱟᱛᱮᱧ ᱫᱮᱠᱷᱟᱣ ᱟᱵᱚᱱᱟ᱾ ᱟᱨ ᱱᱚᱜᱼᱚᱭ ᱛᱚᱨᱟᱝ ᱠᱚᱲᱦᱟ ᱞᱚᱞᱚᱭᱮᱱᱟ, ᱥᱩᱱᱩᱢᱤᱧ ᱫᱩᱞ ᱠᱮᱜᱼᱟ᱾ ᱟᱨ ᱱᱚᱣᱟ ᱥᱩᱱᱩᱢ ᱨᱮᱜᱮ ᱱᱚᱣᱟ ᱤᱪᱟᱹᱜ ᱦᱟᱹᱠᱩᱧ ᱠᱷᱟᱸᱡᱚ ᱠᱮᱫ ᱠᱚᱣᱟ᱾ ᱟᱨ ᱱᱩᱠᱩ ᱤᱪᱟᱹᱜ ᱦᱟᱹᱠᱩ ᱫᱚ ᱥᱟᱥᱟᱝ ᱟᱨ ᱵᱩᱞᱩᱝ ᱤᱧ ᱢᱟᱠᱷᱟᱣ ᱠᱟᱛᱮᱧ ᱫᱚᱦᱚ ᱞᱮᱫ ᱠᱚ ᱛᱟᱦᱮᱸᱜᱼᱟ᱾ ᱟᱨ ᱱᱩᱠᱩ ᱫᱚ ᱠᱟᱹᱡ ᱦᱟᱞᱠᱟ ᱧᱚᱜ ᱵᱷᱟᱡᱟ ᱦᱩᱭᱩᱜᱼᱟ, ᱫᱚᱢᱮ ᱫᱚ ᱵᱟᱝ, ᱠᱟᱹᱡ ᱟᱨᱟᱜ ᱟᱨᱟᱜ᱾ ᱟᱨᱟᱜ ᱟᱨᱟᱜ ᱵᱷᱟᱡᱟ ᱦᱩᱭ ᱞᱮᱱᱠᱷᱟᱱ ᱜᱤᱧ ᱟᱬᱜᱚ ᱠᱚᱣᱟ᱾ ᱟᱨᱟᱜ ᱟᱨᱟᱜ ᱵᱷᱟᱡᱟ ᱦᱩᱭ ᱱᱟᱠᱚ, ᱱᱩᱠᱩᱧ ᱟᱬᱜᱚᱭᱮᱫ ᱠᱚᱣᱟ᱾ ᱟᱨ ᱱᱚᱣᱟ ᱵᱟᱹᱲᱛᱤ ᱥᱩᱱᱩᱢ ᱨᱮᱜᱮ ᱯᱚᱴᱚᱞ ᱦᱚᱧ ᱵᱷᱟᱡᱟᱭᱟ᱾ ᱟᱨ ᱯᱚᱴᱚᱞ ᱫᱚ ᱠᱟᱹᱡ ᱥᱚᱵᱽᱡᱤ ᱩᱛᱩ ᱨᱮᱫᱚ ᱵᱷᱟᱡᱟ ᱦᱩᱭᱩᱜᱼᱟ, ᱵᱟᱠᱷᱟᱱ ᱫᱚ ᱯᱚᱴᱚᱞ ᱩᱱᱟᱹᱜᱴᱟ ᱵᱟᱝ ᱤᱥᱤᱱᱚᱜᱼᱟ᱾ ᱟᱨ ᱤᱥᱤᱱ ᱞᱟᱹᱜᱤᱫ ᱛᱮ ᱱᱚᱣᱟ ᱨᱮᱜᱮ ᱥᱟᱥᱟᱝ ᱟᱨ ᱵᱩᱞᱩᱝ ᱦᱚᱸ ᱮᱢ ᱛᱚᱨᱟᱜᱼᱟ, ᱡᱟᱛᱮ ᱟᱨᱚ ᱯᱩᱨᱟᱹᱯᱩᱨᱤ ᱤᱥᱤᱱᱚᱜ ᱢᱟ᱾ ᱱᱚᱜᱼᱚᱭ ᱛᱟᱞᱟᱝ ᱵᱩᱞᱩᱝ ᱟᱨ ᱠᱟᱹᱡ ᱛᱟᱞᱟᱝ ᱥᱟᱥᱟᱝ᱾ ᱥᱟᱥᱟᱝ ᱫᱚ ᱧᱮᱞ ᱡᱚᱝ ᱟᱹᱰᱤ ᱪᱚᱨᱚᱠ ᱧᱮᱞᱚᱜᱼᱟ, ᱟᱨ ᱵᱩᱞᱩᱝ ᱫᱚ ᱡᱟᱛᱮ ᱯᱩᱨᱟᱹᱯᱩᱨᱤ ᱯᱚᱴᱚᱞ ᱠᱷᱚᱱ ᱡᱟᱦᱟᱸ ᱫᱟᱜ ᱩᱰᱩᱠᱚᱜ ᱜᱮᱭᱟ, ᱚᱱᱟ ᱯᱩᱨᱟᱹᱯᱩᱨᱤ ᱟᱸᱡᱮᱫ ᱪᱟᱵᱟ ᱞᱮᱱᱠᱷᱟᱱ ᱜᱮ ᱯᱚᱴᱚᱞ ᱫᱚᱧ ᱚᱣᱟᱨ ᱨᱟᱠᱟᱵᱟ᱾ ᱟᱨ ᱱᱚᱜᱼᱚᱭ ᱛᱟᱞᱟᱝ ᱯᱩᱨᱟᱹᱯᱩᱨᱤ ᱦᱩᱭᱱᱟ, ᱤᱧ ᱚᱣᱟᱨ ᱨᱟᱠᱟᱵᱮᱜᱼᱟ ᱯᱚᱴᱚᱞ᱾ ᱟᱨ ᱥᱩᱱᱩᱢ ᱠᱚᱢᱮᱱ ᱠᱷᱟᱹᱛᱤᱨ ᱛᱮ ᱱᱚᱣᱟ ᱥᱩᱱᱩᱢ ᱟᱨᱚᱧ ᱫᱩᱞ ᱧᱚᱜ ᱠᱮᱜᱼᱟ᱾ ᱟᱨ ᱚᱱᱟ ᱥᱩᱱᱩᱢ ᱨᱮᱜᱮ ᱨᱚᱦᱚᱲ ᱢᱟᱹᱨᱤᱪ ᱟᱨ ᱜᱚᱴᱟ ᱡᱤᱨᱟᱹᱧ ᱠᱷᱟᱸᱡᱚ ᱠᱮᱜᱼᱟ, ᱟᱨ ᱥᱟᱶᱛᱮ ᱯᱮᱸᱭᱟᱡᱽ ᱟᱨ ᱢᱟᱹᱨᱤᱪ ᱵᱷᱟᱹᱡᱤ ᱵᱷᱟᱹᱡᱤ ᱦᱩᱭᱱᱟ᱾ ᱱᱚᱣᱟ ᱨᱮᱜᱮ ᱥᱚᱵᱽᱡᱤ ᱦᱚᱧ ᱠᱷᱟᱸᱡᱚᱭᱟ᱾ ᱟᱨ ᱥᱚᱵᱽᱡᱤ ᱫᱚ ᱢᱮᱱᱟᱜᱼᱟ ᱯᱩᱨᱟᱹᱭ ᱟᱲᱟᱜ, ᱠᱚᱸᱰᱷᱟ, ᱪᱟᱞ ᱠᱩᱢᱵᱽᱲᱳ, ᱢᱩᱞᱳ, ᱛᱟᱨᱯᱚᱨᱮ ᱢᱮᱱᱟᱜᱼᱟ ᱡᱷᱤᱸᱜᱟᱹ ᱵᱟᱨᱭᱟ ᱜᱟᱱ, ᱛᱟᱨᱯᱚᱨᱮ ᱵᱷᱚᱨᱵᱩᱴᱤ, ᱵᱤᱱ, ᱠᱚᱸᱰᱷᱟ, ᱟᱹᱞᱩ ᱟᱨ ᱯᱚᱴᱚᱞ᱾ ᱪᱟᱞ ᱠᱩᱢᱵᱽᱲᱳ, ᱢᱩᱞᱳ, ᱚᱱᱟ ᱠᱚᱢᱟᱧ ᱞᱟᱹᱭ ᱠᱮᱫ ᱜᱮᱭᱟ ᱟᱨᱠᱤ, ᱟᱹᱰᱤᱜᱟᱱ ᱥᱚᱵᱽᱡᱤ ᱛᱚ, 9-10ᱴᱤ ᱛᱚ, ᱮᱭ ᱟᱨᱠᱤ᱾ ᱟᱨ ᱚᱱᱟ ᱨᱮᱜᱮ ᱵᱟᱨᱭᱟ ᱯᱮᱭᱟ ᱛᱮᱡᱽ ᱯᱟᱛᱟᱧ ᱠᱷᱟᱸᱡᱚ ᱠᱮᱜᱼᱟ᱾ ᱟᱨ ᱯᱩᱨᱟᱹᱯᱩᱨᱤ ᱤᱥᱤᱱᱚᱜ ᱞᱟᱹᱜᱤᱫ ᱛᱮ ᱵᱩᱞᱩᱝ ᱠᱟᱹᱡ ᱤᱧ ᱢᱮᱥᱟ ᱠᱮᱜᱼᱟ᱾ ᱛᱚ ᱱᱚᱣᱟ ᱜᱷᱟᱱᱴᱟ ᱵᱟᱲᱟ ᱠᱟᱛᱮᱧ ᱟᱫᱚᱧ ᱛᱮᱱᱟ, ᱡᱟᱛᱮ ᱡᱷᱚᱛᱚ ᱢᱤᱫ ᱥᱟᱶ ᱛᱮᱜᱮ ᱟᱨᱚ ᱤᱥᱤᱱᱚᱜ ᱞᱟᱹᱜᱤᱫ ᱛᱮ᱾ ᱛᱮᱱᱟᱜ ᱦᱩᱭᱩᱜᱼᱟ ᱟᱨ ᱜᱷᱟᱱᱴᱟᱜ ᱦᱩᱭᱩᱜᱼᱟ, ᱡᱮᱦᱮᱛᱩ ᱵᱷᱤᱰᱤᱭᱳ ᱵᱟᱝ ᱥᱮᱬᱟᱜ ᱠᱷᱟᱹᱛᱤᱨ ᱛᱮ ᱤᱧ ᱫᱚᱧ ᱥᱠᱤᱯ ᱮᱜᱼᱟ᱾ ᱛᱟᱭ ᱯᱩᱨᱟᱹᱯᱩᱨᱤ ᱵᱚᱱ ᱤᱥᱤᱱ ᱦᱚᱪᱚᱣᱟᱜᱼᱟ, ᱡᱟᱛᱮ ᱡᱟᱦᱟᱸ ᱫᱟᱜ ᱠᱚ ᱩᱰᱩᱠᱚᱜᱼᱟ ᱚᱱᱟ ᱯᱩᱨᱟᱹᱯᱩᱨᱤ ᱟᱸᱡᱮᱫ ᱞᱮᱱᱠᱷᱟᱱ ᱜᱮ ᱱᱚᱣᱟ ᱨᱮᱜᱮ ᱢᱚᱥᱞᱟ ᱠᱚᱦᱚᱸᱧ ᱞᱟᱜᱟᱭᱟ᱾ ᱛᱚ ᱚᱱᱟ ᱫᱚ ᱵᱟᱨ ᱵᱟᱨ ᱛᱮᱱᱟᱜ ᱦᱩᱭᱩᱜᱼᱟ ᱟᱨ ᱜᱷᱟᱱᱴᱟᱣ ᱦᱩᱭᱩᱜᱼᱟ᱾ ᱱᱚᱜᱼᱚᱭ ᱛᱟᱨᱟᱝ ᱯᱩᱨᱟᱹᱯᱩᱨᱤ ᱦᱩᱭᱱᱟ ᱤᱧᱟᱹᱜ ᱵᱷᱟᱹᱡᱤ ᱵᱷᱟᱹᱡᱤ᱾ ᱡᱟᱦᱟᱸ ᱵᱷᱟᱹᱡᱤ ᱯᱚᱴᱚᱞ ᱛᱟᱦᱮᱸ ᱠᱟᱱᱟ ᱚᱱᱟᱜᱮ ᱟᱨᱚᱧ ᱠᱷᱟᱸᱡᱚᱭᱮᱫᱼᱟ ᱱᱚᱣᱟ ᱥᱚᱵᱽᱡᱤ ᱩᱛᱩ ᱨᱮᱜᱮ, ᱡᱟᱛᱮ ᱢᱤᱫ ᱥᱟᱶ ᱛᱮᱜᱮ ᱤᱥᱤᱱᱚᱜ ᱢᱟ ᱡᱷᱚᱛᱚ ᱜᱮ᱾ ᱱᱚᱣᱟ ᱨᱮᱜᱮ ᱢᱚᱥᱞᱟ ᱦᱚᱸᱧ ᱠᱷᱟᱸᱡᱚ ᱛᱟᱨᱟᱭᱟ᱾ ᱟᱨ ᱱᱚᱣᱟ ᱜᱩᱸᱰᱟᱹ ᱢᱚᱥᱞᱟ ᱫᱚ ᱢᱮᱱᱟᱜᱼᱟ ᱥᱟᱥᱟᱝ ᱜᱩᱸᱰᱟᱹ, ᱢᱟᱹᱨᱤᱪ ᱜᱩᱸᱰᱟᱹ, ᱡᱤᱨᱟᱹ ᱜᱩᱸᱰᱟᱹ, ᱫᱷᱚᱱᱮ ᱜᱩᱸᱰᱟᱹ, ᱜᱳᱞᱢᱟᱹᱨᱤᱪ ᱜᱩᱸᱰᱟᱹ, ᱟᱨ ᱱᱚᱜᱼᱚᱭ ᱛᱟᱞᱟᱝ ᱟᱫᱟ ᱨᱚᱥᱩᱱ ᱨᱤᱫ ᱠᱟᱹᱡ ᱛᱟᱞᱟᱝ, ᱟᱨ ᱚᱱᱟ ᱥᱟᱶᱛᱮ ᱟᱫᱟ ᱨᱚᱥᱩᱱ ᱨᱤᱫ ᱨᱮᱱᱟᱜ ᱫᱟᱜ ᱛᱮᱫ᱾ ᱱᱚᱣᱟ ᱡᱷᱚᱛᱚ ᱢᱤᱫ ᱥᱟᱶ ᱛᱮᱜᱮ ᱵᱷᱟᱹᱜᱤ ᱴᱷᱤᱠᱤᱧ ᱜᱷᱟᱱᱴᱟ ᱢᱮᱥᱟᱭᱟ, ᱡᱟᱛᱮ ᱯᱩᱨᱟᱹᱯᱩᱨᱤ ᱢᱚᱥᱞᱟᱭ ᱧᱟᱢ ᱢᱟ ᱱᱚᱣᱟ ᱥᱚᱵᱽᱡᱤ ᱨᱮ᱾ ᱤᱱᱟᱹ ᱛᱟᱭᱚᱢ ᱱᱚᱜᱼᱚᱭ ᱵᱟᱨᱭᱟ ᱴᱚᱢᱮᱴᱳ ᱜᱮᱫ ᱠᱟᱛᱮ ᱤᱧ ᱨᱮᱰᱤ ᱞᱮᱫ ᱛᱟᱦᱮᱸᱫ, ᱚᱱᱟᱜᱤᱧ ᱠᱷᱟᱸᱡᱚ ᱢᱮᱥᱟ ᱠᱮᱜᱼᱟ᱾ ᱱᱚᱣᱟ ᱦᱚᱸ ᱯᱩᱨᱟᱹᱯᱩᱨᱤ ᱜᱷᱟᱱᱴᱟ ᱢᱮᱥᱟ ᱦᱩᱭᱩᱜᱼᱟ, ᱡᱟᱛᱮ ᱯᱩᱨᱟᱹᱯᱩᱨᱤ ᱚᱱᱟ ᱥᱚᱵᱽᱡᱤ ᱥᱟᱶ ᱜᱷᱟᱱᱴᱟ ᱢᱮᱥᱟᱜ ᱢᱟ᱾ ᱜᱷᱟᱱᱴᱟ ᱦᱩᱭᱩᱜᱼᱟ ᱡᱟᱛᱮ ᱯᱩᱨᱟᱹᱴᱟᱜ ᱜᱮ᱾ ᱟᱨ ᱱᱚᱜᱼᱚᱭ ᱛᱟᱞᱟᱝ ᱤᱱᱟᱹ ᱛᱟᱭᱚᱢ ᱤᱪᱟᱹᱜ ᱦᱟᱹᱠᱩ ᱡᱟᱦᱟᱸ ᱯᱳᱭᱞᱳ ᱨᱤᱧ ᱵᱷᱟᱡᱟ ᱞᱮᱫ ᱠᱚ ᱛᱟᱦᱮᱸᱜᱼᱟ, ᱩᱱᱠᱩ ᱦᱚᱸᱧ ᱜᱷᱟᱱᱴᱟ ᱢᱮᱥᱟ ᱠᱚᱣᱟ ᱱᱚᱣᱟ ᱥᱟᱶᱜᱮ, ᱱᱚᱣᱟ ᱥᱚᱵᱽᱡᱤ ᱥᱟᱶᱜᱮ᱾ ᱟᱨ ᱱᱚᱣᱟ ᱨᱮᱜᱮ ᱠᱟᱹᱡ ᱛᱟᱞᱟᱝ ᱫᱟᱜ ᱤᱧ ᱫᱩᱞᱟᱜᱼᱟ, ᱥᱟᱢᱟᱱᱱᱚ, ᱵᱮᱥᱤ ᱫᱚ ᱵᱟᱝ, ᱠᱚᱢ ᱧᱚᱜ ᱫᱟᱜ ᱤᱧ ᱛᱤᱨᱯᱤᱭᱟᱜᱼᱟ᱾ ᱱᱤᱭᱟᱹ ᱛᱮᱜᱮ ᱡᱷᱚᱛᱚ ᱥᱚᱵᱽᱡᱤ ᱤᱥᱤᱱ ᱜᱚᱫᱚᱜᱼᱟ ᱱᱚᱣᱟ ᱛᱮᱱ ᱠᱟᱛᱮᱫ᱾ ᱟᱨ 5-10 ᱢᱤᱱᱤᱴ ᱯᱚᱨ ᱯᱚᱨᱤᱧ ᱛᱮᱱᱟ ᱟᱨᱤᱧ ᱜᱷᱟᱱᱴᱟᱜᱼᱟ, ᱛᱮᱱᱟ ᱟᱨᱤᱧ ᱜᱷᱟᱱᱴᱟᱜᱼᱟ, ᱡᱟᱛᱮ ᱯᱩᱨᱟᱹᱯᱩᱨᱤ ᱟᱸᱡᱮᱫ ᱪᱟᱵᱟᱜ ᱢᱟ᱾ ᱯᱩᱨᱟᱹᱯᱩᱨᱤ ᱫᱟᱜ ᱟᱸᱡᱮᱫ ᱞᱮᱱᱠᱷᱟᱱ ᱜᱮ ᱟᱫᱚᱧ ᱟᱬᱜᱚᱭᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱫᱟᱜ ᱱᱤᱛᱚᱜ ᱦᱚᱸ ᱢᱮᱱᱟᱜ ᱜᱮᱭᱟ᱾ ᱛᱚ ᱟᱨᱚ ᱛᱮᱱᱟᱜ ᱦᱩᱭᱩᱜᱼᱟ ᱟᱨ ᱜᱷᱟᱱᱴᱟᱜ ᱦᱩᱭᱩᱜᱼᱟ᱾ ᱱᱚᱜᱼᱚᱭ ᱛᱟᱨᱟᱝ ᱯᱩᱨᱟᱹᱯᱩᱨᱤ ᱦᱩᱭ ᱜᱚᱫ ᱮᱱᱟ᱾ ᱧᱮᱞ ᱫᱟᱲᱮᱭᱟᱜ ᱠᱟᱱ ᱜᱮᱭᱟ ᱯᱮ᱾ ᱪᱚᱞᱚ ᱛᱟᱦᱚᱞᱮ ᱱᱚᱣᱟ ᱵᱚ ᱟᱬᱜᱚ ᱞᱮᱜᱮ᱾ ᱱᱤᱛᱚᱜ ᱫᱚ ᱯᱩᱨᱟᱹ ᱟᱸᱡᱮᱫ ᱪᱟᱵᱟ ᱟᱠᱟᱱᱟ᱾ ᱟᱨ ᱱᱚᱜᱼᱚᱭ ᱛᱟᱨᱟᱝ ᱠᱷᱩᱵ ᱪᱚᱨᱚᱠ ᱧᱮᱞᱚᱜ ᱠᱟᱱᱟ᱾ ᱛᱚ ᱱᱚᱝᱠᱟ ᱜᱮ ᱚᱲᱟᱜ ᱨᱮ ᱩᱛᱩᱭ ᱛᱟᱵᱚᱱ ᱯᱮ, ᱥᱤᱵᱤᱞ ᱪᱷᱚᱲᱚᱢ᱾ ᱟᱨ ᱠᱩᱥᱤᱭᱟᱜ ᱠᱷᱟᱱ ᱫᱚ ᱞᱟᱭᱤᱠ ᱟᱨ ᱥᱮᱭᱟᱨ ᱟᱨ ᱚᱵᱚᱥᱥᱳᱭ ᱠᱚᱢᱮᱱᱴ ᱛᱟᱵᱚᱱ ᱯᱮ ᱟᱨ ᱡᱟᱹᱥᱛᱤ ᱡᱟᱹᱥᱛᱤ ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱡᱚᱦᱟᱨ᱾